1957 ᱨᱮ ᱡᱟᱦᱟᱸ ᱥᱤᱯᱟᱦᱤ ᱵᱤᱫᱽᱨᱳᱦᱚ ᱦᱩᱭ ᱞᱮᱱᱟ, ᱚᱱᱟ ᱜᱮ ᱛᱟᱠᱚ ᱮᱛᱚᱦᱚᱵ ᱵᱤᱫᱽᱨᱳᱦᱚ ᱵᱟ ᱚᱱᱟ ᱜᱮ ᱛᱟᱠᱚ ᱟᱠᱚᱣᱟᱜ ᱮᱦᱚᱵ ᱨᱤᱵᱮᱞᱤᱭᱚᱱ ᱢᱮᱱᱛᱮ ᱠᱚ ᱠᱷᱚᱡᱮᱫ ᱛᱟᱦᱮᱸᱫ, ᱫᱟᱹᱵᱤᱭᱮᱫᱼᱟ ᱠᱚ᱾ ᱢᱮᱱᱠᱷᱟᱱ ᱟᱵᱚ ᱫᱚ ᱛᱮᱦᱮᱧ ᱵᱚᱱ ᱫᱟᱹᱵᱤᱭᱟ, ᱫᱟᱹᱵᱤ ᱟᱹᱜᱩ ᱟᱠᱟᱱᱟ, ᱚᱱᱟ ᱨᱮᱭᱟᱜ ᱵᱟᱨ ᱥᱮᱨᱢᱟ ᱞᱟᱦᱟᱨᱮ ᱵᱟᱝᱢᱟ 1855, ᱚᱱᱟᱨᱮ ᱟᱵᱚᱣᱟᱜ ᱡᱟᱦᱟᱸ ᱞᱟᱹᱲᱦᱟᱹᱭ ᱦᱩᱭ ᱞᱮᱱᱟ, ᱥᱤᱫᱩ ᱠᱟᱹᱱᱦᱩ, ᱵᱤᱨᱥᱟ ᱢᱩᱱᱰᱟ, ᱵᱟᱵᱟ ᱛᱤᱞᱠᱟᱹ ᱢᱟᱹᱡᱷᱤ ᱠᱷᱚᱱ ᱮᱦᱚᱵ ᱠᱟᱛᱮ ᱡᱟᱦᱟᱸ ᱛᱤᱱᱟᱹᱜ ᱜᱮ ᱟᱵᱚ ᱵᱤᱨ ᱠᱚ ᱛᱟᱦᱮᱸ ᱠᱟᱱᱟ, ᱡᱟᱦᱟᱸ ᱠᱚ ᱞᱟᱹᱲᱦᱟᱹᱭ ᱞᱮᱫ, ᱚᱱᱟ ᱫᱚᱵᱚᱱ ᱵᱟᱲᱟᱭ ᱜᱮᱭᱟ, ᱡᱚᱛᱚ ᱵᱚᱱ ᱵᱟᱲᱟᱭᱟ᱾ ᱛᱤᱱ ᱜᱷᱟᱹᱲᱤᱡ ᱱᱚᱣᱟ ᱥᱤᱧᱚᱛ ᱫᱤᱥᱚᱢ ᱨᱮ ᱡᱟᱦᱟᱸ ᱞᱮᱠᱟ ᱤᱝᱨᱮᱡᱽ ᱠᱚ ᱜᱚᱵᱚᱞ ᱞᱮᱫᱼᱟ, ᱤᱝᱨᱮᱡᱽ ᱠᱚᱣᱟᱜ ᱢᱚᱥᱞᱚᱛ ᱪᱟᱞᱟᱜ ᱠᱟᱱ ᱛᱟᱦᱮᱸᱫ, ᱤᱝᱨᱮᱡᱽ ᱠᱚᱣᱟᱜ ᱱᱟᱦᱟᱪᱟᱨ ᱪᱟᱞᱟᱜ ᱠᱟᱱ ᱛᱟᱦᱮᱸᱫ, ᱚᱱᱟ ᱵᱤᱨᱳᱫᱷ ᱨᱮ ᱟᱵᱚ ᱥᱤᱫᱩ ᱠᱟᱹᱱᱦᱩ ᱟᱨ ᱯᱷᱩᱞᱳ ᱡᱷᱟᱱᱳ ᱠᱷᱚᱱ ᱮᱦᱚᱵ ᱠᱟᱛᱮ ᱟᱵᱚ ᱨᱤᱵᱷᱚᱞᱩᱥᱚᱱ ᱠᱷᱚᱱ ᱮᱦᱚᱵ ᱠᱟᱛᱮ ᱛᱮᱦᱮᱧ ᱦᱩᱞ᱾ ᱚᱱᱟ ᱫᱤᱱ ᱨᱮ ᱥᱩᱫᱷᱟᱹ ᱫᱤᱱ ᱩᱭᱦᱟᱹᱨ ᱫᱚᱦᱚ ᱥᱟᱶᱛᱮ ᱟᱵᱚᱣᱟᱜ ᱳᱰᱤᱥᱟ ᱥᱚᱨᱠᱟᱨ ᱨᱮ, ᱵᱷᱟᱨᱚᱛ ᱥᱚᱨᱠᱟᱨ ᱨᱮ ᱟᱵᱚᱣᱟᱜ ᱯᱟᱹᱨᱥᱤ, ᱟᱵᱚᱣᱟᱜ ᱫᱷᱚᱨᱚᱢ, ᱟᱵᱚᱣᱟᱜ ᱞᱟᱭᱼᱞᱟᱠᱪᱟᱨ, ᱟᱵᱚᱣᱟᱜ ᱟᱹᱨᱤᱪᱟᱹᱞᱤ, ᱟᱵᱚᱣᱟᱜ ᱢᱟᱹᱡᱷᱤ ᱯᱟᱨᱜᱟᱱᱟ ᱪᱮᱫ ᱞᱮᱠᱟ ᱢᱟᱹᱱ ᱥᱚᱱᱢᱟᱱ ᱵᱚᱱ ᱧᱟᱢᱟ, ᱟᱵᱚᱣᱟᱜ ᱚᱞ ᱪᱤᱠᱤ ᱨᱮ ᱪᱮᱫ ᱞᱮᱠᱟ ᱥᱚᱱᱢᱟᱱ ᱵᱚᱱ ᱧᱟᱢᱟ, KG two PG ᱪᱮᱫ ᱞᱮᱠᱟ ᱨᱮ ᱱᱚᱣᱟ ᱨᱮ ᱚᱞ ᱯᱟᱲᱦᱟᱣ ᱦᱩᱭᱩᱜᱼᱟ ᱚᱞ ᱪᱤᱠᱤ ᱛᱮ, ᱚᱱᱟ ᱨᱮᱭᱟᱜ ᱛᱮᱦᱮᱧ ᱫᱚ ᱫᱟᱹᱵᱤ ᱦᱩᱭᱩᱜ ᱠᱟᱱᱟ᱾ ᱛᱚ ᱛᱮᱦᱮᱧᱟᱜ ᱱᱚᱝᱠᱟᱱ ᱟᱹᱦᱤᱵᱟᱹᱦᱤ ᱫᱤᱱ ᱨᱮ ᱥᱤᱧᱚᱛ ᱫᱤᱥᱚᱢ ᱨᱮ ᱡᱟᱦᱟᱸᱭ ᱢᱮᱱᱟᱜ ᱠᱤᱱᱟ ᱢᱚᱦᱟᱢᱚᱦᱤᱢ ᱯᱨᱚᱫᱷᱟᱱ ᱢᱚᱱᱛᱨᱤ ᱢᱮᱱᱟᱜ ᱠᱤᱱᱟ, ᱵᱟᱠᱷᱟᱱ ᱟᱵᱚ ᱱᱚᱰᱮ ᱥᱤᱨᱟᱹ ᱢᱚᱱᱛᱨᱤ ᱢᱮᱱᱟᱜ ᱠᱤᱱᱟ ᱱᱚᱵᱤᱱ ᱯᱚᱴᱱᱟᱭᱮᱠ, ᱩᱱᱠᱤᱱ ᱴᱷᱮᱱ ᱡᱟᱦᱟᱸ ᱫᱟᱹᱵᱤ ᱥᱟᱠᱟᱢ ᱮᱢᱚᱜ ᱠᱟᱱᱟ ᱡᱮᱞᱟ ᱯᱟᱞ ᱡᱚᱨᱤᱭᱟ ᱨᱮ, ᱚᱱᱟ ᱤᱫᱤ ᱠᱟᱛᱮ ᱛᱮᱦᱮᱧᱟᱜ ᱱᱚᱣᱟ ᱢᱤᱪᱷᱤᱞ ᱠᱟᱱᱟ᱾ ᱟᱫᱚ ᱱᱚᱣᱟ ᱜᱤᱧ ᱢᱮᱱ ᱠᱟᱱᱟ, ᱟᱵᱚᱣᱟᱜ ᱰᱤᱢᱟᱱᱰ ᱱᱚᱣᱟ ᱫᱚ ᱡᱩᱜᱽ ᱡᱟᱯᱟᱜ ᱠᱷᱚᱱ ᱰᱤᱢᱟᱱᱰ ᱢᱮᱱᱟᱜᱼᱟ᱾ ᱟᱵᱚ ᱱᱚᱣᱟ ᱥᱤᱧᱚᱛ ᱫᱤᱥᱚᱢ ᱨᱮ ᱯᱩᱱ ᱠᱟᱴᱟ ᱯᱩᱱᱭᱟᱹ ᱡᱮ ᱮᱛᱚᱦᱚᱵ ᱢᱟᱹᱱᱢᱤ ᱠᱟᱱᱟ ᱵᱚᱱ, ᱢᱮᱱᱠᱷᱟᱱ ᱮᱛᱚᱦᱚᱵ ᱨᱮ ᱦᱩᱭ ᱠᱟᱛᱮ ᱦᱚᱸ ᱟᱵᱚ ᱟᱹᱰᱤ ᱱᱤᱪᱟᱨ, ᱟᱹᱰᱤ ᱞᱟᱛᱟᱨ ᱨᱮ ᱢᱮᱱᱟᱜ ᱵᱚᱱᱟ᱾ ᱟᱫᱚ ᱚᱱᱟ ᱤᱭᱠᱷᱟᱹᱛᱮ ᱟᱹᱰᱤ ᱞᱟᱛᱟᱨ ᱜᱮ ᱟᱵᱚ ᱥᱤᱧᱚᱛ ᱫᱤᱥᱚᱢ ᱨᱮ ᱡᱟᱦᱟᱸ ᱛᱤᱱᱟᱹᱜ ᱜᱮ ᱢᱟᱹᱱᱢᱤ ᱜᱟᱫᱮᱞ ᱢᱮᱱᱟᱜᱼᱟ, ᱳᱰᱤᱥᱟ ᱢᱟᱹᱱᱢᱤ, ᱵᱤᱦᱟᱨ ᱢᱟᱹᱱᱢᱤ, ᱡᱷᱟᱲᱠᱷᱚᱸᱰ ᱢᱟᱹᱱᱢᱤ, ᱟᱥᱟᱢ ᱢᱟᱹᱱᱢᱤ, ᱣᱮᱥᱴ ᱵᱮᱝᱜᱚᱞ ᱢᱟᱹᱱᱢᱤ, ᱜᱚᱴᱟ ᱡᱟᱭᱜᱟ ᱨᱮᱜᱮ ᱛᱮᱦᱮᱧᱟᱜ ᱢᱤᱪᱷᱤᱞ ᱦᱩᱭᱩᱜ ᱠᱟᱱᱟ᱾ ᱟᱫᱚ ᱱᱚᱣᱟ ᱜᱮ ᱛᱟᱵᱚᱱ ᱟᱵᱚᱣᱟᱜ ᱫᱟᱹᱵᱤ, ᱡᱟᱦᱟᱸ ᱵᱚᱱ ᱵᱟᱲᱟᱭᱟ ᱱᱚᱣᱟ 2022 ᱨᱮ ᱡᱟᱦᱟᱸ ᱥᱮᱱᱥᱟᱥ ᱵᱟᱝᱢᱟ ᱡᱚᱱᱚᱜᱚᱬᱚᱱᱟ ᱦᱩᱭ ᱨᱮᱭᱟᱜ ᱛᱟᱦᱮᱸ ᱠᱟᱱᱟ, ᱚᱱᱟ ᱵᱟᱭ ᱦᱩᱭ ᱫᱟᱲᱮ ᱟᱠᱟᱫᱟ᱾ ᱚᱱᱟ ᱡᱚᱱᱚᱜᱚᱬᱚᱱᱟ ᱨᱮ ᱟᱵᱚᱣᱟᱜ ᱥᱟᱨᱱᱟ ᱫᱷᱚᱨᱚᱢ ᱠᱳᱰ ᱵᱚᱱ ᱧᱟᱢᱟ, ᱚᱱᱟ ᱜᱮ 1 ᱱᱚᱢᱵᱚᱨ ᱫᱟᱹᱵᱤ᱾ 2 ᱱᱚᱢᱵᱚᱨ ᱫᱟᱹᱵᱤ, ᱟᱵᱚᱣᱟᱜ ᱡᱟᱦᱟᱸ ᱚᱞ ᱪᱤᱠᱤ ᱛᱮ ᱥᱮᱪᱮᱫ ᱞᱟᱛᱟᱨ ᱠᱷᱚᱱ ᱞᱟᱯᱷᱟᱝ ᱵᱤᱨᱫᱟᱹᱜᱟᱲ ᱫᱷᱟᱹᱨᱤᱡ, ᱵᱟᱝᱢᱟ KG ᱠᱷᱚᱱ PG ᱫᱷᱟᱹᱨᱤᱡ, ᱚᱱᱠᱟᱜᱮ ᱟᱵᱚ ᱢᱟᱹᱡᱷᱤ ᱯᱟᱨᱜᱟᱱᱟ ᱡᱟᱦᱟᱸ ᱢᱟᱹᱱ ᱢᱮᱱᱟᱜ ᱟᱱᱟᱝ, ᱚᱱᱟ ᱥᱚᱨᱠᱟᱨ ᱦᱚᱛᱮ ᱛᱮ ᱟᱵᱚ ᱢᱟᱹᱱ ᱵᱚᱱ ᱧᱟᱢᱟ᱾ ᱚᱱᱟ ᱥᱟᱶᱛᱮ ᱟᱵᱚᱣᱟᱜ ᱜᱮ ᱵᱷᱟᱥᱟ, ᱥᱟᱦᱤᱛᱛᱚ, ᱥᱚᱝᱥᱠᱨᱤᱛᱤ, ᱯᱚᱨᱚᱢᱯᱚᱨᱟ ᱡᱟᱦᱟᱸ ᱠᱚ ᱢᱮᱱᱟᱜᱼᱟ, ᱚᱱᱟ ᱡᱤᱣᱤ ᱫᱚᱦᱚ ᱞᱟᱹᱜᱤᱫ ᱛᱮ ᱥᱚᱨᱠᱟᱨ ᱯᱟᱦᱴᱟ ᱥᱮᱫ ᱠᱷᱚᱱ ᱟᱵᱚ ᱡᱟᱦᱟᱸ ᱰᱤᱢᱟᱱᱰ ᱫᱚᱦᱚ ᱠᱟᱱᱟ, ᱟᱹᱰᱤ ᱞᱟᱜᱮ ᱛᱮ ᱞᱟᱜᱮ ᱚᱱᱟ ᱠᱚ ᱧᱮᱞ ᱵᱟᱛᱟᱣ ᱢᱟ᱾ ᱱᱚᱣᱟ ᱜᱮ ᱱᱟᱦᱟᱜ ᱛᱮᱦᱮᱧᱟᱜ ᱢᱩᱞ ᱩᱫᱽᱫᱮᱥᱥᱚ ᱫᱚ᱾ ᱟᱪᱪᱷᱟ᱾ ᱚᱱᱟ ᱥᱤᱧᱚᱛ ᱫᱤᱥᱚᱢ ᱨᱮ ᱜᱚᱴᱟ ᱫᱤᱥᱚᱢ ᱦᱩᱞ ᱪᱩᱞᱟᱹᱜ ᱠᱟᱱᱟ, ᱫᱩᱞ ᱛᱩᱞᱟᱹᱜ ᱠᱟᱱᱟ᱾ ᱟᱵᱚᱨᱮᱱ ᱢᱚᱦᱟᱢᱚᱦᱤᱢ ᱨᱟᱥᱴᱨᱚᱯᱚᱛᱤ ᱟᱨ ᱵᱟᱨᱥᱤᱧ ᱫᱤᱱ ᱛᱟᱭᱚᱢ ᱠᱷᱟᱱ ᱜᱮ ᱢᱟᱹᱱᱤᱡ ᱫᱨᱚᱯᱚᱫᱤ ᱢᱩᱨᱢᱩ ᱛᱟᱹᱠᱤᱱ ᱟᱵᱚ ᱥᱤᱧᱚᱛ ᱫᱤᱥᱚᱢ ᱨᱮ ᱢᱟᱨᱟᱝ ᱴᱷᱟᱶ ᱨᱮᱠᱤᱱ ᱫᱩᱲᱩᱵᱼᱟ᱾ ᱩᱱᱠᱤᱱ ᱴᱷᱮᱱ ᱜᱟᱹᱦᱤᱨ ᱯᱟᱹᱛᱭᱟᱹᱣ ᱢᱮᱱᱟᱜᱼᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱞᱤᱴᱟᱹ ᱠᱚ ᱡᱟᱦᱟᱸ ᱛᱤᱱᱟᱹᱜ ᱜᱮ ᱟᱵᱚ ᱥᱮᱵᱟ ᱥᱚᱨᱮᱱ ᱵᱚᱸᱜᱟ ᱵᱩᱨᱩ ᱠᱚ ᱢᱮᱱᱟᱜ ᱠᱚᱣᱟ, ᱩᱱᱠᱤᱱ ᱱᱤᱥᱪᱤᱛ ᱠᱚ ᱟᱵᱚ ᱠᱚ ᱟᱥᱤᱥ ᱵᱚᱱᱟ, ᱟᱹᱠᱤᱱ ᱠᱚ ᱟᱥᱤᱥ ᱵᱚᱱᱟ᱾ ᱥᱳᱥᱟᱞ ᱰᱮᱵᱷᱞᱚᱯᱢᱮᱱᱴ ᱠᱟᱣᱩᱱᱥᱤᱞ ᱢᱟᱫᱽᱫᱷᱚᱢ ᱛᱮ ᱡᱟᱦᱟᱸ ᱞᱮᱠᱟ ᱟᱵᱚ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱚᱞᱪᱤᱠᱤ, ᱟᱵᱚ ᱨᱮᱱ ᱡᱟᱦᱟᱸᱭ ᱡᱟᱱᱟᱢ ᱫᱟᱫᱟ ᱛᱟᱹᱠᱤᱱᱟᱜ ᱧᱩᱛᱩᱢ ᱛᱮ ᱡᱟᱦᱟᱸ ᱞᱮᱠᱟ ᱢᱮᱰᱤᱠᱮᱞ ᱠᱚᱞᱮᱡᱽ ᱦᱩᱭᱱᱟ, ᱚᱱᱠᱟ ᱜᱮ ᱠᱮᱡᱤ ᱠᱷᱚᱱ ᱯᱤᱡᱤ, ᱞᱟᱛᱟᱨ ᱪᱟᱱᱟᱪ ᱠᱷᱚᱱ ᱞᱟᱯᱷᱟᱝ ᱵᱤᱨᱫᱟᱹᱜᱟᱲ ᱫᱷᱟᱹᱵᱤᱡ ᱟᱵᱚ ᱚᱞᱪᱤᱠᱤ ᱛᱮ ᱥᱤᱠᱷᱱᱟᱹᱛ ᱦᱩᱭᱩᱜᱼᱟ᱾ ᱟᱵᱚᱨᱮᱱ ᱦᱚᱸᱠᱚ ᱢᱟᱪᱮᱫᱚᱜᱼᱟ, ᱟᱵᱚᱨᱮᱱ ᱠᱚ ᱞᱮᱠᱪᱟᱨᱚᱜᱼᱟ ᱠᱚ, ᱯᱨᱚᱯᱷᱮᱥᱚᱨᱚᱜᱼᱟ ᱠᱚ, ᱰᱚᱠᱴᱚᱨᱚᱜᱼᱟ ᱠᱚ, ᱟᱵᱚ ᱚᱞᱪᱤᱠᱤ ᱛᱮ ᱥᱮᱪᱮᱫᱚᱜᱼᱟ᱾ ᱱᱤᱥᱪᱤᱛ ᱢᱟᱛᱨᱟ ᱨᱮ ᱟᱹᱰᱤ ᱯᱟᱹᱛᱭᱟᱹᱣ ᱢᱮᱱᱟᱜᱼᱟ, ᱟᱹᱰᱤ ᱜᱟᱹᱦᱤᱨ ᱯᱟᱹᱛᱭᱟᱹᱣ ᱢᱮᱱᱟᱜᱼᱟ᱾ ᱟᱵᱚᱣᱟᱜ ᱡᱮᱞᱟ ᱯᱟᱦᱴᱟ ᱥᱮᱫ ᱠᱷᱚᱱ ᱛᱮᱦᱮᱧ ᱡᱟᱦᱟᱸ ᱫᱟᱹᱵᱤ ᱮᱢᱚᱜᱚᱜᱼᱟ, ᱟᱵᱚ ᱥᱤᱨᱟᱹ ᱢᱚᱱᱛᱨᱤ, ᱟᱵᱚᱨᱮᱱ ᱯᱨᱚᱫᱷᱟᱱ ᱢᱚᱱᱛᱨᱤ ᱢᱮᱱᱟᱜ ᱠᱤᱱᱟ, ᱩᱱᱠᱤᱱ ᱦᱮᱸ ᱵᱟᱛᱟᱣ ᱠᱟᱛᱮ ᱟᱹᱰᱤ ᱜᱟᱹᱦᱤᱨ ᱯᱟᱹᱛᱭᱟᱹᱣ ᱢᱮᱱᱟᱜᱼᱟ᱾ ᱟᱨ ᱟᱹᱰᱤ ᱨᱟᱹᱥᱠᱟᱹ ᱞᱤᱧ ᱵᱩᱡᱷᱟᱹᱣᱟ, ᱟᱵᱚ ᱥᱟᱱᱟᱢ ᱠᱚᱣᱟᱜ ᱜᱚᱨᱵᱚ ᱨᱮᱭᱟᱜ ᱠᱷᱚᱵᱚᱨ ᱠᱟᱱᱟ᱾ ᱡᱷᱟᱲᱠᱷᱚᱸᱰ, ᱟᱵᱚ ᱡᱟᱦᱟᱸ ᱥᱩᱨ ᱫᱤᱥᱚᱢ ᱠᱟᱱᱟ ᱡᱷᱟᱲᱠᱷᱚᱸᱰ ᱯᱚᱱᱚᱛ, ᱚᱸᱰᱮ ᱡᱟᱦᱟᱸ ᱥᱤᱨᱟᱹ ᱢᱚᱱᱛᱨᱤ ᱢᱮᱱᱟᱜ ᱠᱤᱱᱟ ᱢᱟᱱᱚᱛᱟᱱ ᱦᱮᱢᱚᱱᱛ ᱥᱚᱨᱮᱱ ᱛᱟᱹᱠᱤᱱ ᱟᱹᱰᱤ ᱨᱟᱹᱥᱠᱟᱹ ᱥᱟᱞᱟᱜ ᱵᱤᱫᱷᱟᱱ ᱥᱚᱵᱷᱟ ᱨᱮ ᱚᱱᱟ ᱥᱚᱛᱚᱱᱛᱨᱚ ᱚᱫᱷᱤᱵᱮᱥᱚᱱ ᱫᱚ ᱯᱟᱨᱤᱛ ᱠᱟᱛᱮ ᱵᱷᱮᱡᱟ ᱟᱠᱟᱫᱼᱟ᱾ ᱟᱫᱚ ᱱᱚᱝᱠᱟ ᱜᱮ ᱡᱟᱦᱟᱸ ᱛᱤᱱᱟᱹᱜ ᱜᱮ ᱟᱵᱚᱣᱟᱜ ᱫᱤᱥᱚᱢ ᱨᱮ ᱢᱮᱱᱟᱜ ᱥᱤᱧᱚᱛ ᱫᱤᱥᱚᱢ ᱨᱮ, ᱵᱤᱦᱟᱨ, ᱵᱮᱝᱜᱚᱞ, ᱳᱰᱤᱥᱟ, ᱟᱥᱟᱢ, ᱪᱷᱚᱛᱤᱥᱜᱚᱲ, ᱡᱟᱦᱟᱸ ᱠᱚᱨᱮ ᱜᱮ ᱢᱮᱱᱟᱜ ᱵᱚᱱᱟ, ᱟᱵᱚᱣᱟᱜ ᱫᱤᱥᱚᱢ ᱨᱮ ᱢᱮᱱᱟᱜ ᱵᱚᱱᱟ, ᱡᱚᱛᱚ ᱦᱚᱲ ᱠᱚ ᱢᱟᱹᱱ ᱥᱚᱱᱢᱟᱱ ᱥᱟᱶᱛᱮ ᱟᱵᱚᱣᱟᱜ ᱦᱚᱴᱚᱜ ᱫᱩᱠ ᱠᱚᱫᱚ ᱱᱚᱣᱟ ᱥᱤᱧᱚᱛ ᱫᱤᱥᱚᱢ ᱪᱮᱫ ᱠᱚ ᱵᱟᱧᱪᱟᱣ ᱫᱟᱲᱮᱭᱟᱜᱼᱟ, ᱚᱱᱟ ᱜᱮ ᱱᱟᱦᱟᱜ ᱛᱮᱦᱮᱧᱟᱜ ᱫᱟᱹᱵᱤ ᱫᱚ᱾ ᱟᱪᱪᱷᱟ, ᱥᱚᱨᱠᱟᱨ ᱡᱩᱫᱤ ᱵᱟᱭ ᱟᱸᱡᱚᱢᱟ, ᱱᱚᱣᱟ ᱨᱮᱭᱟᱜ ᱥᱴᱮᱯ ᱪᱮᱫ ᱠᱚ ᱦᱟᱛᱟᱣᱟ? ᱡᱮ ᱠᱮᱣᱚᱱᱡᱷᱚᱨ ᱡᱮᱞᱟ, ᱡᱮᱞᱟ ᱣᱟᱭᱤᱡ ᱜᱮ ᱱᱚᱣᱟ ᱫᱚᱵᱚ ᱫᱚᱦᱚ ᱠᱟᱜᱼᱟ, ᱪᱮᱛᱟᱱ ᱥᱮᱫ ᱵᱚ ᱪᱟᱞᱟᱜᱼᱟ᱾ ᱜᱟᱹᱦᱤᱨ ᱯᱟᱹᱛᱭᱟᱹᱣ ᱢᱮᱱᱟᱜᱼᱟ ᱥᱚᱨᱠᱟᱨᱮ ᱵᱟᱛᱟᱣᱟ᱾ ᱡᱩᱫᱤ ᱵᱟᱭ ᱵᱟᱛᱟᱣᱟ, ᱮᱱᱠᱷᱟᱱ ᱱᱤᱥᱪᱤᱛ ᱢᱟᱛᱨᱟ ᱨᱮ ᱡᱟᱦᱟᱸ ᱠᱟᱛᱷᱟ ᱛᱮᱦᱮᱧᱟᱜ ᱠᱷᱚᱱ 137 ᱥᱮᱨᱢᱟ ᱞᱟᱦᱟᱨᱮ ᱡᱟᱦᱟᱸ ᱦᱩᱞ ᱦᱩᱭ ᱞᱮᱱᱟ, ᱡᱟᱦᱟᱸ ᱥᱤᱫᱩ ᱠᱟᱹᱱᱦᱩ ᱦᱩᱞ, ᱚᱱᱟ ᱟᱨᱦᱚᱸ ᱛᱮᱦᱮᱧ ᱩᱨᱟᱹᱞᱚᱜᱼᱟ᱾ ᱛᱮᱦᱮᱧ ᱥᱟᱱᱟᱢ ᱵᱚᱭᱦᱟ ᱠᱚᱴᱷᱮᱱ ᱱᱚᱣᱟ ᱟᱦᱣᱟᱱ ᱦᱩᱭᱩᱜ ᱠᱟᱱᱟ, ᱥᱤᱧᱚᱛ ᱫᱤᱥᱚᱢ ᱨᱮ ᱡᱟᱦᱟᱸ ᱴᱚᱴᱷᱟ ᱨᱮᱜᱮ ᱥᱟᱱᱛᱟᱲ ᱵᱚᱭᱦᱟ ᱠᱚ ᱢᱮᱱᱟᱜ ᱵᱚᱱᱟ, ᱛᱮᱦᱮᱧ ᱵᱚᱱ ᱡᱚᱛᱚ ᱦᱚᱲ ᱵᱚᱱ ᱟᱵᱚ ᱚᱠᱨᱟᱲᱚᱜ ᱢᱟ, ᱥᱚᱯᱚᱛ ᱵᱚᱱ ᱤᱫᱤᱭᱟ᱾ ᱡᱩᱫᱤ ᱟᱵᱚᱣᱟᱜ ᱱᱤᱭᱟᱹ ᱵᱷᱤᱛᱤᱨ ᱨᱮ ᱥᱟᱨᱱᱟ ᱫᱷᱚᱨᱚᱢ ᱠᱳᱰ, ᱵᱟᱝᱠᱷᱟᱱ ᱫᱚ ᱟᱵᱚᱣᱟᱜ ᱚᱞ ᱪᱤᱠᱤ ᱨᱮ ᱞᱟᱛᱟᱨ ᱠᱷᱚᱱ ᱪᱮᱛᱟᱱ ᱞᱟᱯᱷᱟᱝ ᱵᱤᱨᱫᱟᱹᱜᱟᱲ ᱫᱷᱟᱹᱨᱤᱡ ᱡᱟᱦᱟᱸ ᱰᱤᱢᱟᱱᱰ ᱛᱟᱵᱚᱱ ᱢᱮᱱᱟᱜᱼᱟ, ᱚᱱᱟ ᱡᱩᱫᱤ ᱦᱮᱸ ᱵᱟᱹᱠᱤᱱ ᱵᱟᱛᱟᱣᱟ, ᱵᱟᱹᱠᱤᱱ ᱥᱤᱠᱨᱤᱛᱤᱭᱟ, ᱛᱟᱦᱚᱞᱮ ᱠᱷᱟᱱ ᱫᱚ ᱛᱮᱦᱮᱧ ᱠᱷᱚᱱᱟᱜ ᱜᱮ ᱵᱟᱲᱟᱭ ᱢᱟᱠᱤᱱ ᱦᱩᱞ ᱫᱚ ᱮᱦᱚᱵ ᱮᱱᱟ, ᱦᱩᱞ ᱫᱚ ᱮᱦᱚᱵ ᱮᱱᱟ, ᱛᱮᱦᱮᱧ ᱠᱷᱚᱱᱟᱜ ᱜᱮ ᱵᱟᱲᱟᱭ ᱢᱟ᱾ ᱟᱵᱚᱣᱟᱜ ᱟᱥᱟ ᱛᱟ ᱢᱟᱱᱮ ᱫᱚ ᱡᱮᱞᱟ ᱣᱟᱭᱤᱡ ᱦᱩᱭᱱᱟ, ᱡᱩᱫᱤ ᱥᱚᱨᱠᱟᱨ ᱵᱟᱹᱠᱤᱱ ᱟᱸᱡᱚᱢᱟ, ᱮᱱᱠᱷᱟᱱ ᱥᱴᱮᱴ ᱞᱮᱵᱮᱞ ᱨᱮᱦᱚᱸ ᱦᱩᱭ ᱫᱟᱲᱮᱭᱟᱜᱼᱟ᱾ ᱡᱩᱫᱤ ᱵᱟᱹᱠᱤᱱ ᱟᱸᱡᱚᱢ ᱠᱷᱟᱱ ᱫᱚ ᱫᱤᱞᱞᱤ ᱫᱷᱟᱹᱵᱤᱡ ᱦᱚᱸ ᱥᱮᱴᱮᱨᱚᱜᱼᱟ᱾ ᱥᱮᱴᱮᱨᱚᱜᱼᱟ ᱵᱚᱱ, ᱥᱮᱴᱮᱨᱚᱜᱼᱟ ᱵᱚᱱ, ᱥᱮᱴᱮᱨ ᱟᱠᱟᱱ ᱜᱮᱭᱟ᱾ ᱟᱹᱰᱤ ᱫᱷᱟᱣ ᱱᱚᱣᱟ ᱵᱟᱠᱷᱨᱟ ᱛᱮ ᱫᱤᱞᱞᱤ ᱫᱚᱨᱵᱟᱨ ᱫᱷᱟᱹᱨᱤᱡ ᱦᱚᱸ ᱱᱚᱣᱟ ᱟᱵᱚᱣᱟᱜ ᱠᱟᱛᱷᱟ ᱛᱟᱠᱮᱨ ᱟᱠᱟᱱ ᱜᱮᱭᱟ᱾ ᱢᱮᱱᱠᱷᱟᱱ ᱚᱠᱟ ᱨᱮ ᱪᱚᱝ ᱚᱠᱟ ᱨᱮ ᱵᱟᱝ ᱠᱟᱹᱴᱤᱡ ᱠᱚ ᱧᱮᱞ ᱰᱷᱤᱞᱟᱹᱣ ᱟᱠᱟᱫ ᱵᱚᱱᱟ᱾ ᱠᱤᱱᱛᱩ ᱜᱟᱹᱦᱤᱨ ᱯᱟᱹᱛᱭᱟᱹᱣ ᱢᱮᱱᱟᱜᱼᱟ, ᱱᱩᱭ ᱱᱚᱵᱤᱱ ᱯᱚᱴᱱᱟᱭᱮᱠ ᱡᱟᱦᱟᱸ ᱟᱵᱚ ᱥᱤᱨᱟᱹ ᱢᱚᱱᱛᱨᱤ ᱢᱮᱱᱟᱜ ᱠᱤᱱᱟ, ᱟᱹᱠᱤᱱᱟᱜ ᱛᱤᱨᱤ ᱨᱮ ᱛᱮᱦᱮᱧ ᱟᱵᱚ ᱳᱰᱤᱥᱟ ᱯᱚᱱᱚᱛ ᱨᱮ ᱡᱟᱦᱟᱸ ᱜᱮ ᱰᱤᱢᱟᱱᱰ ᱛᱟᱵᱚᱱ ᱢᱮᱱᱟᱜᱼᱟ, ᱟᱵᱚ ᱥᱤᱧᱚᱛ ᱫᱤᱥᱚᱢ ᱨᱮ ᱡᱟᱦᱟᱸ ᱛᱟᱵᱚᱱ ᱰᱤᱢᱟᱱᱰ ᱢᱮᱱᱟᱜᱼᱟ, ᱡᱟᱦᱟᱸ ᱞᱮᱠᱟ ᱠᱮᱡᱤ ᱠᱷᱚᱱ ᱯᱤᱡᱤ ᱫᱷᱟᱹᱨᱤᱡ, ᱡᱟᱦᱟᱸ ᱞᱮᱠᱟ ᱥᱟᱨᱱᱟ ᱫᱷᱚᱨᱚᱢ ᱨᱮ ᱟᱵᱚᱣᱟᱜ ᱱᱚᱣᱟ 2022 ᱡᱚᱱᱚᱜᱚᱬᱚᱱᱟ ᱡᱟᱦᱟᱸ ᱛᱟᱦᱮᱸ ᱠᱟᱱᱟ, ᱚᱱᱟ ᱨᱮ ᱟᱵᱚᱣᱟᱜ ᱥᱟᱨᱱᱟ ᱫᱷᱚᱨᱚᱢ ᱠᱳᱰ ᱱᱤᱥᱪᱤᱛ ᱢᱟᱛᱨᱚ ᱵᱚᱱ ᱧᱟᱢᱟ ᱢᱮᱱᱛᱮ ᱱᱚᱣᱟ ᱜᱟᱹᱦᱤᱨ ᱯᱟᱹᱛᱭᱟᱹᱣ ᱢᱮᱱᱟᱜᱼᱟ᱾ ᱟᱪᱪᱷᱟ, ᱮᱱᱠᱷᱟᱱ ᱡᱟᱦᱟᱸ ᱠᱤᱱ ᱢᱮᱱ ᱠᱮᱜᱼᱟ ᱥᱤᱵᱚ ᱦᱟᱸᱥᱫᱟ ᱛᱟᱹᱠᱤᱱ, ᱥᱤᱵᱚ, ᱥᱤᱵᱚ ᱦᱟᱸᱥᱫᱟ ᱛᱟᱹᱠᱤᱱ, ᱦᱳᱭ, ᱥᱤᱵᱚ ᱢᱟᱨᱰᱤ ᱛᱟᱹᱠᱤᱱ ᱟᱹᱰᱤ ᱜᱟᱹᱦᱤᱨ ᱡᱤᱱᱤᱥ ᱦᱚᱸᱠᱤᱱ ᱞᱟᱹᱭ ᱟᱠᱟᱫᱼᱟ᱾ ᱛᱚ ᱟᱹᱠᱤᱱ ᱟᱹᱰᱤ ᱟᱹᱰᱤ ᱵᱚ ᱥᱟᱨᱦᱟᱣ ᱠᱤᱱᱟ᱾ ᱚᱱᱟ ᱥᱟᱶᱛᱮ ᱢᱩᱪᱟᱹᱫ ᱨᱮᱞᱤᱧ ᱠᱩᱠᱞᱤ ᱠᱤᱱᱟ ᱫᱚ, ᱟᱵᱚ ᱥᱟᱱᱛᱟᱲ ᱠᱚ ᱡᱟᱦᱟᱸ ᱵᱷᱟᱨᱚᱛ ᱡᱟᱠᱟᱛ ᱨᱮ ᱢᱮᱱᱟᱜ ᱠᱚᱣᱟ, ᱩᱱᱠᱩ ᱞᱟᱹᱜᱤᱫ ᱪᱮᱫ ᱢᱮᱥᱮᱡᱽ ᱵᱤᱱ ᱟᱲᱟᱜᱟ? ᱱᱚᱣᱟ ᱠᱷᱚᱱ ᱪᱮᱫ ᱠᱚ ᱪᱮᱫᱚᱜᱼᱟ? ᱛᱮᱦᱮᱧ ᱫᱚ ᱟᱵᱚᱣᱟᱜ ᱢᱮᱫ ᱵᱩᱥᱟᱹᱲ ᱟᱠᱟᱱᱟ᱾ ᱛᱮᱦᱮᱧ ᱫᱚ ᱵᱮᱸᱡᱟᱜ ᱢᱮᱫᱦᱟ ᱫᱚ ᱵᱟᱹᱱᱩᱜ ᱟᱱᱟᱝ, ᱟᱵᱚᱣᱟᱜ ᱵᱚᱛᱚᱨ ᱦᱚᱸ ᱵᱟᱹᱱᱩᱜᱼᱟ, ᱞᱟᱡᱟᱣ ᱦᱚᱸ ᱵᱟᱹᱱᱩᱜ ᱟᱱᱟ᱾ ᱥᱤᱧᱚᱛ ᱫᱤᱥᱚᱢ ᱨᱮ ᱡᱟᱦᱟᱸ ᱥᱚᱝᱵᱤᱫᱷᱟᱱ ᱨᱮ ᱡᱟᱦᱟᱸ ᱚᱞ ᱢᱮᱱᱟᱜ ᱟᱱᱟᱝ, ᱥᱚᱝᱵᱤᱫᱷᱟᱱ ᱪᱮᱛᱟᱱ ᱨᱮᱫᱚ ᱚᱠᱚᱭ ᱦᱚᱸ ᱵᱟᱹᱱᱩᱜ ᱠᱚᱣᱟ᱾ ᱥᱚᱝᱵᱤᱫᱷᱟᱱ ᱨᱮ ᱯᱩᱥᱴᱟᱹᱣ ᱯᱩᱥᱴᱟᱹᱣ ᱚᱞ ᱢᱮᱱᱟᱜ ᱟᱱᱟᱝ, ᱱᱚᱣᱟ ᱥᱤᱧᱚᱛ ᱫᱤᱥᱚᱢ ᱨᱮ ᱡᱟᱦᱟᱸᱭ ᱜᱮ ᱢᱟᱹᱱᱢᱤ ᱢᱮᱱᱟᱜ ᱠᱚᱣᱟ, ᱩᱱᱠᱩ ᱫᱚ ᱥᱟᱱᱛᱟᱲ ᱠᱚ ᱦᱩᱭᱩᱜ ᱢᱟ, ᱠᱷᱮᱨᱣᱟᱲ ᱠᱚ ᱦᱩᱭᱩᱜ ᱢᱟ, ᱟᱹᱫᱤᱵᱟᱹᱥᱤ ᱠᱚ ᱦᱩᱭᱩᱜ ᱢᱟ, ᱡᱟᱦᱟᱸᱭ ᱠᱚ ᱦᱩᱭᱩᱜᱼᱟ, ᱡᱚᱛᱚ ᱦᱚᱲ ᱜᱮ ᱢᱟᱹᱱ ᱥᱚᱱᱢᱟᱱ ᱥᱟᱞᱟᱜ ᱱᱚᱣᱟ ᱫᱤᱥᱚᱢ ᱨᱮᱠᱚ ᱵᱟᱧᱪᱟᱜᱼᱟ᱾ ᱟᱫᱚ ᱚᱱᱟ ᱦᱤᱥᱟᱹᱵ ᱛᱮ ᱟᱵᱚᱣᱟᱜ ᱡᱟᱦᱟᱸ ᱠᱚᱢᱡᱳᱨ ᱢᱮᱱᱟᱜᱼᱟ ᱛᱮᱦᱮᱧ, ᱡᱟᱦᱟᱸ ᱟᱵᱚᱣᱟᱜ ᱵᱷᱟᱥᱟ, ᱥᱟᱦᱤᱛᱭᱚ, ᱥᱚᱝᱥᱠᱨᱤᱛᱤ, ᱯᱚᱨᱚᱢᱯᱚᱨᱟ, ᱫᱷᱚᱨᱢᱚ ᱡᱟᱦᱟᱸ ᱢᱮᱱᱟᱜ ᱟᱱᱟᱝ, ᱚᱱᱟ ᱥᱚᱴᱷᱤᱠ ᱵᱷᱟᱵᱽ ᱨᱮ ᱥᱚᱨᱠᱟᱨ ᱵᱷᱟᱵᱽ ᱨᱮ ᱵᱟᱝ ᱦᱩᱭ ᱟᱠᱟᱱ ᱠᱷᱟᱹᱛᱤᱨ ᱛᱮᱦᱮᱧ ᱟᱵᱚᱣᱟᱜ ᱰᱤᱢᱟᱱᱰ ᱡᱟᱦᱟᱸ ᱦᱩᱭᱩᱜ ᱠᱟᱱᱟ, ᱱᱤᱥᱪᱤᱛ ᱢᱟᱛᱨᱟᱧ ᱠᱚᱨᱟᱣᱟ᱾ ᱡᱩᱫᱤ ᱵᱟᱭ ᱦᱩᱭᱩᱜᱼᱟ, ᱮᱸᱰᱮᱠᱷᱟᱱ ᱫᱚ ᱛᱮᱦᱮᱧ ᱠᱷᱚᱱᱟᱜ ᱜᱮ ᱱᱚᱣᱟ ᱫᱚ ᱦᱩᱞ ᱮᱦᱚᱵ ᱮᱱᱟ ᱢᱮᱱᱛᱮ ᱵᱟᱲᱟᱭ ᱵᱤᱱ᱾ ᱱᱤᱦᱟᱹᱛᱤ ᱵᱷᱟᱵᱽ ᱨᱮ ᱡᱟᱦᱟᱸ ᱜᱮ ᱵᱷᱟᱨᱚᱛ ᱫᱤᱥᱚᱢ ᱨᱮ ᱢᱮᱱᱟᱜ ᱯᱮᱭᱟ ᱥᱟᱱᱛᱟᱲ ᱠᱚ, ᱛᱚ ᱛᱮᱦᱮᱧ ᱠᱷᱚᱱᱟᱜ ᱢᱮᱫ ᱵᱩᱥᱟᱹᱲ ᱦᱩᱭᱩᱜ ᱢᱟ᱾ ᱱᱤᱦᱟᱹᱛᱤ ᱟᱵᱚ ᱢᱮᱫ ᱵᱩᱥᱟᱹᱲ ᱠᱟᱛᱮ ᱵᱟᱲᱟᱭ ᱫᱚᱨᱠᱟᱨ ᱫᱚ ᱪᱮᱫ ᱪᱤᱠᱟᱹᱜ ᱠᱟᱱᱟ, ᱪᱮᱫ ᱵᱚ ᱪᱤᱠᱟᱹᱭᱟ ᱟᱜᱟᱢ ᱫᱤᱱ ᱨᱮ, ᱛᱤᱱᱟᱹᱜ ᱞᱟᱛᱟᱨ ᱨᱮᱵᱚ ᱛᱟᱦᱮᱱ ᱠᱟᱱᱟ, ᱟᱵᱚ ᱪᱮᱫ ᱚᱠᱟ ᱥᱮᱫ ᱵᱚ ᱪᱟᱞᱟᱜ ᱠᱟᱱᱟ, ᱛᱚ ᱟᱵᱚᱣᱟᱜ ᱰᱤᱢᱟᱱᱰ ᱪᱮᱫ, ᱚᱱᱟ ᱵᱚ ᱦᱟᱥᱚᱞ ᱫᱚᱨᱠᱟᱨ᱾ ᱜᱚᱵᱷᱢᱮᱱᱴ ᱟᱵᱚ ᱮᱢᱟ ᱵᱚ ᱠᱟᱱᱟ, ᱠᱤᱱᱛᱩ ᱚᱱᱟ ᱵᱟᱵᱚ ᱦᱟᱥᱚᱞ ᱫᱟᱲᱮᱭᱟᱜ ᱠᱟᱱᱟ᱾ ᱴᱷᱤᱠ ᱜᱮᱭᱟ, ᱛᱮᱦᱮᱧᱟᱜ ᱠᱮᱢᱮᱨᱟ ᱵᱷᱤᱰᱤᱭᱳ ᱫᱚ ᱱᱚᱰᱮ ᱜᱮᱞᱤᱧ ᱥᱴᱟᱨᱴ ᱢᱟ ᱞᱟᱦᱟ᱾ ᱵᱚᱞᱮ᱾ ᱟᱪᱪᱷᱟ, ᱛᱮᱦᱮᱧ ᱱᱚᱰᱮ ᱡᱚ ᱟᱹᱰᱤ ᱟᱭᱢᱟ ᱦᱚᱲ ᱠᱚ ᱡᱟᱣᱨᱟ ᱟᱠᱟᱱᱟ, ᱠᱚᱲᱟ ᱠᱩᱲᱤ ᱠᱚ ᱡᱟᱦᱟᱸ ଅପମାନ କରୁଛୁ। ଏଇଥିପାଇଁ ତା ପୂର୍ବରୁ ଯେଉଁ ହଜାର ହଜାର ସଂଖ୍ୟାରେ ଯେତେବେଳେ ଆଦିବାସୀ ଖେରୱାଡ଼ ସାନ୍ତାଳ ସମୁଦାୟର ଲୋକମାନେ ଇଂରେଜ ବିରୁଦ୍ଧରେ ଯେତେବେଳେ ସ୍ୱର ଉତ୍ତୋଳନ କରିଥିଲେ, ଲଢ଼େଇ କରିଥିଲେ, ସେ ହେଉଛି 1855ର ଆଜିକାର ଜୁନ୍ 30ର ଦିବସ। ସେଥିପାଇଁ ଯେଉଁ ମହାପୁରୁଷ, ଯେଉଁ ଐତିହାସିକ ସାନ୍ତାଳୀ ସମୁଦାୟର ଯେଉଁମାନେ ବିଦ୍ରୋହର ନେତୃତ୍ୱ ନେଇଥିଲେ, ଆପଣ ଜାଣି ଖୁସି ହେବେ, ସିଧୋ କାହ୍ନୁ, ଚାନ୍ଦ ଭୈରବ, ଡିବା କିଶୋର, ଫୁଲୋ ଝାନୋ, ଏମିତି ଅନେକ ମହାପୁରୁଷମାନେ ଯେଉଁ ନିଜ ଜୀବନକୁ ବାଜି ଦେଇ ଯେଉଁ ବିଦ୍ରୋହ କରିଥିଲେ, ତାହା ଆଜି ଏହି ଦିବସକୁ ପ୍ରତିଫଳନ କରୁଛି। ଆଜି ଲକ୍ଷାଧିକ ସଂଖ୍ୟାରେ ଆମ କେନ୍ଦୁଝର ଜିଲ୍ଲାର ସାନ୍ତାଳୀ ଭାଇ ଭଉଣୀମାନେ ଆଜି ଏକତ୍ରିତ ହେଇ ଜିଲ୍ଲାପାଳଙ୍କ ଜରିଆରେ ମହାମହିମ ରାଷ୍ଟ୍ରପତିଙ୍କୁ, ପ୍ରଧାନମନ୍ତ୍ରୀଙ୍କୁ ଏବଂ ମୁଖ୍ୟମନ୍ତ୍ରୀଙ୍କୁ ଯେଉଁ ଦାବି ସ୍ମାରକପତ୍ର ଦେବା ପାଇଁ ଯୋଜନା ଅଛି, ଏବେ ବର୍ତ୍ତମାନ ତାର ପ୍ରସ୍ତୁତି ଆରମ୍ଭ ହୋଇଯାଇଛି। ଆମେ ଏଇ କେନ୍ଦୁଝର ଜିଲ୍ଲାର ଅଗ୍ରଣୀ ଯେଉଁ ଧରଣୀଧର ନାୟକ, ଧରଣୀଧର ଭୂୟାଁଙ୍କର ନାଁରେ ଯେଉଁ ଡିଡି କଲେଜ ହେଇଥିଲା, ସେଠି ଆମେ ଏକତ୍ରିତ ହେଇ ହଜାର ହଜାର ସଂଖ୍ୟାରେ ଆମର ସାନ୍ତାଳୀ ଭାଇ ଭଉଣୀମାନେ ବିପୁଳ ଉତ୍ସାହ ଏବଂ ଉଦ୍ଦୀପନା ମଧ୍ୟରେ ଆଜିକା ଦିବସକୁ ପାଳନ କରିବା ପାଇଁ ଆମେ ଆସିଛୁ। ଆପଣ ଜାଣି ଖୁସି ହେବେ ଯେ ଆଉ ଅଳ୍ପ ଦିନ ମଧ୍ୟରେ ଆମ ଦେଶର ସର୍ବୋଚ୍ଚ ସ୍ଥାନରେ ଅଳଙ୍କୃତ ହେବା ପାଇଁ ଯାଉଥିବା ମହାମହିମ ରାଷ୍ଟ୍ରପତି ପଦବୀରେ ଶ୍ରୀମତୀ ଦ୍ରୌପଦୀ ମୁର୍ମୁ ଯେଉଁ ଗର୍ବ ଏବଂ ଗୌରବର ଯେଉଁ ବାର୍ତ୍ତା ଆଜି ସାରା ଦେଶକୁ, ସାରା ବିଶ୍ୱକୁ ଯାଉଛି, ନିଶ୍ଚିତ ମାତ୍ରାରେ ଆଦିବାସୀ ମହଲରେ ବହୁତ ଆମେ ଆନନ୍ଦିତ। କିନ୍ତୁ ଏଥିରେ ଯେଉଁ ରାଜନୈତିକ ଅଙ୍କ ରହିଛି ବା ଗଣିତ ରହିଛି, ସେଟା କେବଳ ରାଜନୈତିକ ବିଶାରଦମାନେ କହିଦେଇପାରିବେ। ଆମେ କେବଳ ଏଇ ସାନ୍ତାଳ ବା ଆଦିବାସୀ ସମୁଦାୟରେ ଜନ୍ମ ହୋଇଥିବା ଦୃଷ୍ଟିକୋଣରୁ ଆଜି ଆମେ ବହୁତ ତଳେ ପଡ଼ିଯାଇଛୁ। ଆମର ଭାଷା, ସାହିତ୍ୟ, ସଂସ୍କୃତି, ପରମ୍ପରା, ଐତିହ୍ୟକୁ ଯେପରି ଭାବରେ ସମ୍ମାନ ଦେବା କଥା, ଆଜି ଓଡ଼ିଶା ସରକାର ବା ଭାରତ ସରକାର ଆମକୁ ସଠିକ୍ ଭାବରେ ଦେଇପାରିନାହାନ୍ତି। ତେଣୁ ଆଜି ଆମେ ଏଇ ରାଲି ମାଧ୍ୟମରେ ଆମର ଦାବିକୁ, ଆମର ଯେଉଁ ଡିମାଣ୍ଡସକୁ ଯାହା ଅଛି, ଆପଣମାନେ ଜାଣି ଖୁସି ହେବେ, ସାନ୍ତାଳୀ ଭାଷା ଯେଉଁ 2003 ମସିହାରେ ସ୍ୱୀକୃତି ପାଇଛି ସାରା ଭାରତବର୍ଷରେ ଅଷ୍ଟମ ଅନୁଚ୍ଛେଦରେ, ତେଣୁ ତା ପାଇଁ ଯେଉଁ ରହିଛି ଯେମିତି ଭାଷାର ବିକାଶ ପାଇଁ ପ୍ରଥମ ଶ୍ରେଣୀରୁ ସ୍ନାତକ ଡିଗ୍ରୀ ପର୍ଯ୍ୟନ୍ତ, ଅର୍ଥାତ୍ କେଜିରୁ ପିଜି ପର୍ଯ୍ୟନ୍ତ ସାନ୍ତାଳୀ ଭାଷା ଅଲଚିକିରେ ଶିକ୍ଷାଦାନ, ତାର ସହିତ ଆମର ଦାବି ରହିଛି 2022-23 ମସିହାରେ ଯେଉଁଟା ହେଇଥାନ୍ତା ଜନଗଣନା, ସେଥିରେ ଆମର ସମସ୍ତ ଭାରତବର୍ଷର ସାନ୍ତାଳୀମାନେ, ଖେରୱାଳମାନେ, ଆଦିବାସୀମାନେ ସାରନା ଧର୍ମରେ ମାନ୍ୟତା ଦେବା ପାଇଁ, ଆମକୁ ସ୍ୱୀକୃତି ଦେବା ପାଇଁ ଏଇଟା ଆମର ଦାବି ରହିଛି। ତା ସହିତ ଆମର ମାଝି ପାରଗାନା ଯେଉଁ ବ୍ୟବସ୍ଥା ରହିଛି, ମାଝି ପାରଗାନା ଯେଉଁ ବ୍ୟବସ୍ଥା ରହିଛି, ସେଟା ଆମେ ସରକାରୀ ଭାବରେ ସ୍ୱୀକୃତି ଏବଂ ମାନ୍ୟତା ପାଇବା ସହିତ ଆମର ଭାଷା, ସାହିତ୍ୟ, ସଂସ୍କୃତି, ପରମ୍ପରା, ଐତିହ୍ୟକୁ ସରକାରୀ ଭାବରେ ସମ୍ମାନ ଦେବା ଦରକାର। ଏବଂ ବହୁତ ଖୁସି ହେବୁ ଆମେ, ଯାହା ଦୀର୍ଘ ଦିନର ଦାବି ରହି ଆସିଥିଲା। ତେଣୁ ସମ୍ମାନ ଦୃଷ୍ଟିକୋଣରୁ କେନ୍ଦୁଝର ଜିଲ୍ଲାରେ ଯେଉଁ ବର୍ତ୍ତମାନ ପ୍ରାୟ ସରିବା ଉପରେ ଯାଇଛି କେନ୍ଦୁଝର ଜିଲ୍ଲାର ଯେଉଁ ମେଡିକାଲ କଲେଜକୁ ଆମେ ନିଶ୍ଚିତ ମାତ୍ରାରେ ସିଧୁ କାହ୍ନୁ ନାଁରେ ନାମିତ କରିବା ପାଇଁ ଆମେ ଦାବି ରଖୁଛୁ। କାହିଁକି ସିଧୁ କାହ୍ନୁଙ୍କର ଯେଉଁ ଇତିହାସକୁ ଆମେ ସଠିକ୍ ଭାବରେ ଜାଣିନଥିଲୁ ବା ଆପଣମାନେ ଜାଣିନଥିଲେ, ସେଥିପାଇଁ 1857ର ସିପାହୀ ବିଦ୍ରୋହକୁ ଆପଣମାନେ ପ୍ରଥମ ଐତିହାସିକ ବିଦ୍ରୋହ ବୋଲି ଆପଣ କହୁଛନ୍ତି। କିନ୍ତୁ ଆମେ ଦାବି କରୁଛୁ 1855, ତାର 2 ବର୍ଷ ପୂର୍ବରୁ ଯେଉଁ ସିଧୁ କାହ୍ନୁ ବିଦ୍ରୋହ ହେଇଥିଲା, ସେଇଟା ହେଉଛି ଭାରତବର୍ଷର ପ୍ରଥମ ବିଦ୍ରୋହ ବା ଫାର୍ଷ୍ଟ ରିବେଲିୟନ୍ ଅଫ୍ ଇଣ୍ଡିଆ। ତେଣୁ ନିଶ୍ଚିତ ମାତ୍ରାରେ ଆଜି ଜିଲ୍ଲା ପ୍ରଶାସନକୁ ଆମେ ଯେଉଁ ଦାବି ରଖୁଛୁ, ସ୍ମାରକ ପତ୍ର ପ୍ରଦାନ କରିବୁ ମହାମହିମ ରାଷ୍ଟ୍ରପତି, ପ୍ରଧାନମନ୍ତ୍ରୀ ଏବଂ ମୁଖ୍ୟମନ୍ତ୍ରୀଙ୍କ ଉଦ୍ଦେଶ୍ୟରେ, ଯାହା ଆମର ଆଦିବାସୀ ଯାହା ରହିଛି, ଆମର ଭାଷା, ସାହିତ୍ୟ, ସଂସ୍କୃତି, ପରମ୍ପରାକୁ କିପରି ଭାବେ ଉଜ୍ଜୀବିତ ରଖିପାରିବା ଏବଂ ଆମର ଯାହା ଅଲଚିକି ଲିପିରେ ଶିକ୍ଷାଦାନକୁ କିପରି ଭାବରେ ତ୍ୱରାନ୍ୱିତ କରିହେବ, ସେ ସଂକ୍ରାନ୍ତରେ ଆମେ ଦାବି ରଖିଛୁ। ᱫᱷᱚᱱᱭᱚᱵᱟᱫ, ᱟᱹᱰᱤ ᱟᱹᱰᱤ ᱥᱟᱨᱦᱟᱣ᱾